ᱛᱚ ᱜᱟᱛᱮ ᱠᱚ, ᱢᱚᱴᱟᱢᱩᱴᱤ ᱥᱟᱞᱟ ᱦᱩᱭ ᱠᱮᱜᱼᱟ ᱱᱚᱜᱼᱚᱭ ᱟᱲᱟᱜ, ᱟᱨ ᱧᱮᱞ ᱫᱟᱲᱮᱭᱟᱜ ᱠᱟᱱᱟ ᱵᱚᱱ, ᱱᱮᱜᱼᱮ ᱱᱤᱱᱟᱹᱜ ᱤᱧ ᱥᱟᱞᱟ ᱟᱠᱟᱜᱼᱟ᱾ ᱟᱨ ᱰᱷᱮᱨ ᱢᱟ ᱦᱟᱱᱮ ᱚᱛ ᱨᱮ ᱧᱮᱞᱚᱜ ᱠᱟᱱ᱾ ᱱᱚᱜᱼᱚᱭ ᱤᱱᱟᱹ ᱫᱚ ᱱᱚᱜᱼᱚᱭ ᱥᱟᱞᱟ ᱜᱮ᱾ ᱟᱫᱚ ᱫᱩᱲᱩᱵ ᱫᱩᱲᱩᱵ ᱥᱟᱞᱟ ᱦᱩᱭᱱᱟ᱾ ᱛᱮᱦᱮᱧ ᱫᱚ ᱱᱟᱦᱟᱜ ᱠᱤᱫᱩᱵ ᱟᱲᱟᱜ ᱩᱛᱩ ᱦᱩᱭᱩᱜᱼᱟ᱾ ᱟᱫᱚ ᱚᱱᱟᱜᱤᱧ ᱫᱮᱠᱷᱟᱣ ᱟᱯᱮ ᱠᱟᱱᱟ᱾ ᱱᱮᱜᱼᱮ ᱱᱤᱱᱟᱹᱜ ᱤᱧ ᱥᱟᱞᱟ ᱧᱟᱢ ᱠᱮᱫ ᱛᱟᱵᱚᱱᱟ᱾ ᱟᱨ ᱧᱮᱧᱮᱞᱤᱭᱟᱹ ᱵᱚᱭᱦᱟ ᱠᱚ ᱛᱟᱵᱚ, ᱡᱟᱦᱟᱸ ᱜᱮ ᱡᱩᱫᱤ ᱚᱠᱚᱭ ᱠᱚ ᱠᱤᱫᱩᱵ ᱟᱲᱟᱜ ᱯᱮ ᱡᱚᱢ ᱟᱠᱟᱫ ᱠᱷᱟᱱ, ᱵᱷᱤᱰᱤᱭᱳ ᱨᱮ ᱠᱚᱢᱮᱱᱴ ᱠᱟᱛᱮ ᱞᱟᱹᱭ ᱯᱮ ᱱᱟᱦᱟᱜ ᱛᱟᱵᱚ᱾ ᱡᱚᱦᱟᱨ ᱜᱮ ᱜᱟᱛᱮ ᱠᱚ᱾ ᱟᱨ ᱛᱮᱦᱮᱧ ᱫᱚ ᱱᱚᱝᱠᱟ ᱟᱲᱟᱜ ᱠᱚᱨᱟᱣ ᱦᱩᱭᱩᱜ ᱠᱟᱱᱟ᱾ ᱟᱫᱚ ᱵᱚᱱ ᱧᱮᱞ ᱫᱟᱲᱮᱭᱟᱜ ᱠᱟᱱᱟ ᱪᱮᱫ ᱟᱲᱟᱜ ᱠᱟᱱᱟ᱾ ᱱᱚᱣᱟ ᱫᱚ ᱱᱟᱦᱟᱜ ᱵᱚᱢᱵᱮ ᱵᱟᱡᱟᱨ ᱠᱤᱫᱩ ᱟᱲᱟᱜ᱾ ᱠᱤᱫᱩ ᱟᱲᱟᱜ ᱠᱟᱱᱟ ᱜᱟᱛᱮ ᱠᱚ ᱱᱚᱣᱟ ᱫᱚ ᱱᱟᱦᱟᱜ᱾ ᱟᱨ ᱱᱚᱜᱼᱚᱭ ᱟᱹᱜᱩ ᱦᱩᱭ ᱟᱠᱟᱱᱟ᱾ ᱟᱨ ᱱᱚᱝᱠᱟ ᱫᱚ ᱱᱟᱦᱟᱜ ᱠᱚᱲᱟ ᱵᱚᱭᱦᱟ ᱠᱚ ᱛᱟᱞᱮ ᱠᱚ ᱥᱮᱱ ᱞᱮᱱᱟ ᱵᱩᱨᱩ, ᱵᱚᱢᱵᱮ ᱵᱟᱡᱟᱨ ᱵᱩᱨᱩ ᱥᱮᱱ᱾ ᱟᱫᱚ ᱱᱚᱜᱼᱚᱭ ᱠᱚ ᱧᱟᱢ ᱠᱮᱜᱼᱟ ᱠᱤᱫᱩ ᱟᱲᱟᱜ᱾ ᱟᱫᱚ ᱠᱚ ᱟᱹᱜᱩ ᱟᱠᱟᱫ ᱫᱚ ᱦᱩᱭᱱᱟ ᱱᱚᱜᱼᱚᱭ ᱜᱟᱛᱮ ᱠᱚ ᱧᱮᱞ ᱫᱟᱲᱮᱭᱟᱜ ᱠᱟᱱᱟ᱾ ᱟᱫᱚ ᱦᱟᱲᱟᱢ ᱫᱩᱲᱩᱢ ᱡᱚᱛᱚ ᱠᱚ ᱟᱹᱜᱩ ᱞᱮᱫ ᱛᱟᱦᱮᱸ ᱫᱚ᱾ ᱟᱫᱚ ᱥᱟᱞᱟ ᱥᱟᱞᱟ ᱛᱮ ᱱᱮᱜᱼᱮ ᱱᱤᱱᱟᱹᱜ ᱱᱟᱦᱟᱜ ᱧᱟᱢ ᱮᱱᱟ᱾ ᱟᱨ ᱱᱚᱜᱼᱚ ᱱᱚᱝᱠᱟ ᱱᱟᱦᱟᱜ ᱟᱫᱷᱟ ᱜᱷᱚᱱᱴᱟ ᱠᱷᱚᱱ ᱡᱟᱹᱥᱛᱤ ᱦᱩᱭᱱᱟ ᱛᱤᱠᱤ ᱟᱠᱟᱫ ᱟᱹᱧ ᱱᱟᱦᱟᱜ᱾ ᱟᱫᱚ ᱱᱚᱜᱼᱚᱭ ᱱᱤᱛᱚᱜ ᱮᱱᱟᱝ ᱱᱟᱦᱟᱜ ᱤᱥᱤᱱ ᱧᱚᱜᱚᱜ ᱠᱟᱱᱟ ᱠᱟᱹᱴᱤᱡ, ᱵᱟᱠᱷᱟᱱ ᱟᱹᱰᱤ ᱠᱮᱴᱮᱡ ᱠᱮᱴᱮᱡ ᱛᱟᱦᱮᱸ ᱞᱮᱱᱟ᱾ ᱪᱮᱫᱟᱜ ᱥᱮ ᱢᱤᱠᱥ ᱵᱟᱹᱞᱤᱭᱟᱜ ᱠᱚ ᱦᱟᱲᱟᱢ ᱫᱷᱟᱨᱟ ᱦᱟᱜ ᱠᱚ ᱡᱚᱛᱚ ᱢᱮᱥᱟ ᱟᱠᱟᱱᱟ᱾ ᱟᱫᱚ ᱯᱩᱨᱟᱹ ᱢᱤᱱᱤᱢᱟᱢ 35-40 ᱢᱤᱱᱤᱴ ᱫᱚ ᱦᱩᱭᱮᱱᱟ᱾ ᱟᱨ ᱮᱱᱟᱝ ᱱᱚᱜᱼᱚᱭ ᱟᱹᱰᱤ ᱪᱮᱦᱨᱟ ᱞᱟᱹᱵᱤᱫ ᱜᱮ ᱤᱥᱤᱱᱚᱜ ᱠᱟᱱᱟ᱾ ᱛᱚ ᱤᱧ ᱫᱚ ᱱᱟᱦᱟᱜ ᱪᱮᱫ ᱞᱮᱠᱟ ᱯᱨᱚᱥᱮᱥ ᱤᱧ ᱩᱛᱩᱭᱮᱫᱼᱟ ᱛᱟᱵᱚ, ᱧᱮᱞᱟᱵᱚ᱾ ᱟᱫᱚ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱮᱦᱮᱧ ᱫᱚ ᱱᱟᱦᱟᱜ ᱟᱲᱟᱜ ᱠᱚᱨᱦᱟ ᱪᱷᱩᱴᱟᱹᱣ ᱦᱩᱭ ᱠᱟᱱᱟ᱾ ᱟᱨ ᱱᱚᱣᱟ ᱫᱚ ᱱᱟᱦᱟᱜ ᱜᱟᱛᱮ ᱠᱚ ᱵᱚᱢᱵᱮ ᱵᱟᱡᱟᱨ ᱟᱲᱟᱜ ᱠᱟᱱᱟ᱾ ᱟᱨ ᱱᱚᱣᱟ ᱫᱚ ᱟᱹᱛᱩ ᱫᱤᱥᱚᱢ ᱠᱚᱨᱮ ᱦᱚᱸ ᱧᱟᱢᱚᱜᱼᱟ᱾ ᱵᱚᱢᱵᱮ ᱵᱟᱡᱟᱨ ᱦᱚᱸᱞᱮ ᱧᱟᱢ ᱟᱠᱟᱫᱼᱟ, ᱵᱚᱢᱵᱮ ᱵᱟᱡᱟᱨ ᱵᱩᱨᱩ ᱨᱮ ᱱᱟᱦᱟᱜ, ᱵᱟᱡᱟᱨ ᱨᱮᱫᱚ ᱵᱟᱝᱟ᱾ ᱟᱫᱚ ᱢᱤᱱᱤᱢᱟᱢ ᱱᱚᱜᱼᱚᱭ ᱱᱟᱦᱟᱜ ᱜᱟᱛᱮ ᱠᱚ ᱟᱫᱷᱟ ᱜᱷᱚᱱᱴᱟ ᱠᱷᱚᱱ ᱡᱟᱹᱥᱛᱤ ᱱᱟᱦᱟᱜ ᱤᱧ ᱛᱤᱠᱤ ᱠᱮᱜᱼᱟ᱾ ᱮᱱᱟᱱ ᱱᱚᱜᱼᱚ ᱱᱚᱝᱠᱟ ᱟᱹᱰᱤ ᱪᱮᱦᱨᱟ ᱤᱥᱤᱱ ᱮᱱᱟ, ᱵᱟᱝᱠᱷᱟᱱ ᱠᱮᱴᱮᱡ ᱢᱮᱴᱮᱡ ᱫᱷᱟᱨᱟ ᱜᱮ ᱛᱟᱦᱮᱸ ᱞᱮᱱᱟ᱾ ᱟᱫᱚ 30-40 ᱢᱤᱱᱤᱴ ᱢᱤᱱᱤᱢᱟᱢ ᱤᱧ ᱛᱤᱠᱤ ᱟᱠᱟᱫᱼᱟ᱾ ᱮᱱᱟᱱ ᱱᱚᱜᱼᱚᱭ ᱟᱹᱰᱤ ᱪᱮᱦᱨᱟ ᱤᱥᱤᱱ ᱟᱠᱟᱱᱟ, ᱯᱩᱨᱟᱹ ᱞᱟᱹᱵᱤᱫ ᱪᱟᱵᱟᱭᱮᱱᱟ᱾ ᱟᱫᱚ ᱱᱤᱛᱚᱜ ᱱᱟᱦᱟᱜ ᱤᱧ ᱫᱚ ᱱᱟᱦᱟᱜ ᱱᱚᱣᱟ ᱫᱚ ᱜᱟᱛᱮ ᱠᱚ ᱯᱳᱭᱞᱳ ᱱᱟᱦᱟᱜ ᱤᱥᱤᱱᱮᱜ ᱟᱹᱧ ᱛᱮᱦᱮᱧ, ᱯᱷᱟᱥᱴ ᱴᱟᱭᱤᱢ ᱠᱤᱫᱩ ᱟᱲᱟᱜ ᱩᱛᱩ ᱫᱚ᱾ ᱟᱨ ᱡᱚᱢ ᱫᱚᱧ ᱡᱚᱢ ᱟᱠᱟᱫᱼᱟ, ᱥᱮᱫᱟᱭ ᱫᱟᱹᱭ ᱛᱟᱠᱚ ᱠᱚ ᱩᱛᱩᱭ ᱛᱟᱦᱮᱸ ᱫᱚ, ᱟᱨ ᱡᱚᱢ ᱟᱠᱟᱫ ᱟᱹᱧ᱾ ᱠᱤᱱᱛᱩ ᱚᱱᱠᱟ ᱫᱚ ᱱᱟᱦᱟᱜ ᱩᱛᱩ ᱫᱚ ᱵᱟᱹᱧ ᱩᱛᱩ ᱟᱠᱟᱫᱼᱟ᱾ ᱯᱩᱭᱞᱩ ᱯᱨᱚᱥᱮᱥ ᱱᱟᱦᱟᱜ ᱠᱚ ᱞᱟᱹᱭ ᱟᱠᱟᱫᱤᱧᱟ, ᱚᱱᱟ ᱯᱨᱚᱥᱮᱥ ᱜᱮ ᱱᱟᱦᱟᱜ ᱩᱛᱩᱭᱟᱹᱧ ᱟᱯᱮ ᱠᱚ ᱥᱟᱢᱟᱝ ᱨᱮ ᱱᱟᱦᱟᱜ᱾ ᱟᱨ ᱟᱯᱮ ᱠᱚ ᱪᱮᱫ ᱞᱮᱠᱟ ᱯᱮ ᱩᱛᱩᱭᱟ ᱱᱟᱦᱟᱜ ᱠᱚᱢᱮᱱᱴ ᱨᱮ ᱞᱟᱹᱭ ᱯᱮ, ᱟᱨ ᱪᱮᱫ ᱞᱮᱠᱟ ᱡᱚᱢ ᱟᱠᱟᱫ ᱥᱮ ᱯᱮ ᱵᱟᱝ ᱜᱮ, ᱚᱱᱟ ᱦᱚᱸ ᱱᱟᱦᱟᱜ ᱠᱚᱢᱮᱱᱴ ᱨᱮ ᱞᱟᱹᱭ ᱯᱮ᱾ ᱪᱚᱞᱚ ᱛᱚᱵᱮ ᱤᱧ ᱪᱮᱫ ᱞᱮᱠᱟ ᱠᱚ ᱞᱟᱹᱭ ᱟᱠᱟᱫᱤᱧᱟ ᱚᱱᱟ ᱯᱨᱚᱥᱮᱥ ᱨᱮ ᱩᱛᱩᱭᱮᱫᱼᱟ, ᱞᱟᱦᱟ ᱥᱮᱫ ᱵᱚᱱ ᱧᱮᱞᱟ᱾ ᱪᱚᱞᱚ ᱠᱚᱱᱴᱤᱱᱤᱭᱩ ᱛᱟᱦᱮᱱ ᱯᱮ ᱛᱟᱵᱚ ᱵᱷᱤᱰᱤᱭᱳ ᱨᱮ, ᱟᱨ ᱤᱧᱟᱹᱜ ᱠᱤᱫᱩ ᱟᱲᱟᱜ ᱩᱛᱩ ᱵᱚᱱ ᱧᱮᱞᱟ ᱚᱠᱟ ᱞᱮᱠᱟᱧ ᱩᱛᱩᱭᱮᱫᱼᱟ᱾ ᱟᱫᱚ ᱜᱟᱛᱮ ᱠᱚ, ᱱᱩᱠᱩ ᱱᱟᱦᱟᱜ ᱥᱩᱠᱷᱟᱹ ᱟᱠᱚ ᱠᱟᱱᱟ ᱠᱚ, ᱧᱮᱞ ᱫᱟᱲᱮᱭᱟᱠᱚ ᱠᱟᱱᱟ ᱵᱚᱱ᱾ ᱞᱚᱞᱚ ᱫᱟᱜ ᱨᱤᱧ ᱡᱚᱵᱮ ᱧᱚᱜ ᱞᱮᱫ ᱠᱚᱣᱟ ᱢᱤᱫ ᱰᱚᱸᱰᱮᱠ, ᱛᱟᱨᱯᱚᱨᱮᱧ ᱟᱹᱨᱩᱵ ᱟᱠᱟᱫᱼᱟ ᱱᱟᱦᱟᱜ, ᱟᱹᱨᱩᱵ ᱥᱟᱯᱷᱟ ᱟᱠᱟᱫ ᱠᱚᱣᱟᱧ᱾ ᱟᱨ ᱱᱚᱜᱼᱚᱭ ᱛᱤᱱᱟᱹᱜ ᱴᱤ ᱟᱠᱚ, ᱢᱚᱬᱮ ᱛᱩᱨᱩᱭ ᱜᱚᱴᱟᱝ ᱫᱚᱠᱚ ᱦᱩᱭᱩᱜᱼᱟ, ᱮᱠ, ᱫᱩᱭ, ᱛᱤᱱ, ᱪᱟᱨ, ᱯᱟᱸᱪ, ᱪᱷᱚ, ᱥᱟᱛ, ᱟᱴ, ᱢᱟᱱᱮ ᱤᱨᱟᱹᱞ ᱜᱚᱴᱟᱝ ᱦᱩᱭᱩᱜ ᱠᱟᱱᱟ ᱠᱚ᱾ ᱱᱩᱠᱩ ᱫᱚ ᱱᱟᱦᱟᱜ ᱱᱤᱛᱚᱜ ᱫᱚᱧ ᱯᱷᱨᱟᱭ ᱠᱚᱣᱟ᱾ ᱱᱚᱜᱼᱚᱭ ᱵᱩᱞᱩᱝ ᱟᱨ ᱥᱟᱥᱟᱝ ᱨᱤᱧ ᱤᱭᱟᱹ ᱧᱚᱜ ᱞᱮᱫ ᱠᱚᱣᱟ ᱟᱨ ᱯᱷᱮᱸᱴᱟ ᱧᱚᱜ ᱞᱮᱫ ᱠᱚᱣᱟᱧ᱾ ᱛᱟᱨᱯᱚᱨᱮ ᱱᱤᱛᱚᱜ ᱫᱚ ᱱᱟᱦᱟᱜ ᱱᱩᱠᱩᱧ ᱯᱷᱨᱟᱭ ᱧᱚᱜ ᱠᱚᱣᱟ᱾ ᱟᱨ ᱱᱚᱜᱼᱚᱭ ᱱᱟᱦᱟᱜ ᱢᱤᱫᱴᱟᱝ ᱵᱤᱞᱟᱹᱛᱤ ᱱᱟᱦᱟᱜ ᱤᱧ ᱢᱮᱥᱟᱭᱟ᱾ ᱟᱨ ᱯᱨᱚᱥᱮᱥ ᱱᱟᱦᱟᱜ ᱮᱴᱟᱜ ᱫᱷᱟᱨᱟ, ᱫᱤᱥᱚᱢ ᱨᱮ ᱚᱠᱟ ᱞᱮᱠᱟ ᱠᱚ ᱩᱛᱩᱭᱟ, ᱟᱨ ᱱᱚᱰᱮ ᱱᱟᱦᱟᱜ ᱮᱴᱟᱜ ᱫᱷᱟᱨᱟᱧ ᱵᱮᱱᱟᱣᱮᱫᱼᱟ᱾ ᱞᱟᱹᱭᱟᱠᱚ ᱫᱤᱥᱚᱢ ᱨᱮᱫᱚ, ᱫᱤᱥᱚᱢ ᱫᱚ ᱵᱟᱝ, ᱱᱚᱛᱮ ᱨᱮᱦᱚᱸ ᱫᱟᱹᱞ ᱥᱟᱞᱟᱜ ᱠᱚ ᱩᱛᱩᱭᱟ, ᱫᱟᱹᱞ ᱥᱟᱞᱟᱜ ᱦᱚᱸᱠᱚ ᱩᱛᱩᱭᱟ ᱠᱤᱫᱩ ᱟᱲᱟᱜ ᱫᱚ᱾ ᱟᱫᱚ ᱤᱧ ᱴᱷᱮᱱ ᱡᱟᱦᱟᱸ ᱠᱚ ᱞᱟᱹᱭ ᱠᱮᱫ, ᱚᱱᱟ ᱟᱲᱟᱜ ᱵᱟᱹᱱᱩᱜᱼᱟ ᱤᱧ ᱴᱷᱮᱱ, ᱚᱱᱟ ᱫᱟᱹᱞ ᱱᱟᱦᱟᱜ ᱵᱟᱹᱱᱩᱜᱼᱟ᱾ ᱟᱫᱚ ᱜᱟᱛᱮ ᱠᱚ, ᱧᱮᱞ ᱫᱟᱲᱮᱭᱟᱜ ᱠᱟᱱᱟ ᱵᱚᱱ, ᱱᱚᱜᱼᱚᱭ ᱦᱩᱭ ᱥᱟᱹᱛ ᱜᱚᱫ ᱮᱱᱟ ᱠᱚ, ᱱᱩᱠᱩ ᱟᱹᱰᱤ ᱪᱮᱦᱨᱟ ᱠᱚ ᱯᱷᱨᱟᱭᱮᱱᱟ᱾ ᱱᱤᱛᱚᱜ ᱫᱚ ᱱᱩᱠᱩ ᱫᱚ ᱱᱟᱦᱟᱜ ᱵᱚ ᱟᱬᱜᱚ ᱠᱚᱣᱟ᱾ ᱛᱟᱨᱯᱚᱨᱮ ᱱᱤᱛᱚᱜ ᱫᱚ ᱵᱤᱞᱟᱹᱛᱤ ᱵᱚ ᱤᱥᱤᱱ ᱧᱚᱜᱟ, ᱚᱸᱰᱮ ᱠᱷᱚᱱ ᱛᱮ ᱱᱩᱠᱩ ᱞᱟᱴ ᱯᱚᱴᱚᱢ ᱵᱚ ᱠᱷᱟᱸᱡᱚ ᱠᱚᱣᱟ᱾ ᱱᱩᱠᱩ ᱜᱟᱛᱮ ᱠᱚ ᱠᱤᱫᱩ ᱟᱲᱟᱜ ᱨᱮ ᱢᱮᱥᱟ ᱵᱟᱠᱷᱨᱟ ᱦᱟᱹᱠᱩ ᱛᱤᱯᱤᱱᱟᱜ ᱦᱚᱲ ᱦᱚᱸᱠᱤᱱ ᱯᱷᱨᱟᱭ ᱧᱚᱜ ᱠᱮᱫ ᱠᱚᱣᱟ᱾ ᱟᱨ ᱱᱤᱛᱚᱜ ᱫᱚ ᱱᱟᱦᱟᱜ ᱵᱤᱞᱟᱹᱛᱤ ᱵᱚ ᱤᱥᱤᱱ ᱧᱚᱜᱟ, ᱵᱤᱞᱟᱹᱛᱤ ᱟᱨ ᱪᱷᱚᱸᱠᱚ ᱞᱮᱠᱟ ᱵᱚ ᱪᱷᱚᱸᱠᱚᱭᱟ ᱟᱲᱟᱜ, ᱠᱤᱫᱩ ᱟᱲᱟᱜ᱾ ᱟᱫᱚ ᱜᱟᱛᱮ ᱠᱚ, ᱧᱮᱞ ᱫᱟᱲᱮᱭᱟᱜ ᱠᱟᱱᱟ ᱵᱚ, ᱜᱟᱛᱮ ᱠᱚ, ᱵᱨᱟᱣᱩᱱ ᱠᱟᱞᱟᱨ ᱦᱩᱭ ᱥᱟᱹᱛ ᱜᱚᱫ ᱮᱱᱟ, ᱟᱹᱰᱤ ᱪᱮᱦᱨᱟ ᱧᱮᱞᱚᱜ ᱠᱟᱱᱟ᱾ ᱱᱤᱛᱚᱜ ᱫᱚ ᱡᱟᱦᱟᱸ ᱵᱤᱞᱟᱹᱛᱤ ᱵᱚ ᱜᱮᱫ ᱞᱮᱭᱟ, ᱚᱱᱟ ᱵᱚ ᱠᱷᱟᱸᱡᱚᱣᱟᱜᱼᱟ᱾ ᱟᱨ ᱟᱲᱟᱜ ᱨᱮᱦᱚᱸ ᱞᱚᱜᱚᱱ ᱤᱥᱤᱱᱚᱜ ᱠᱷᱟᱹᱛᱤᱨ ᱵᱩᱞᱩᱝ ᱤᱧ ᱮᱨ ᱧᱚᱜ ᱞᱮᱫ ᱛᱟᱦᱮᱸ ᱫᱚ, ᱟᱫᱚ ᱚᱱᱟ ᱱᱚᱣᱟ ᱨᱮ ᱵᱤᱞᱟᱹᱛᱤ ᱞᱚᱜᱚᱱ ᱤᱥᱤᱱᱚᱜ ᱠᱷᱟᱹᱛᱤᱨ ᱦᱟᱞᱠᱟ ᱫᱷᱟᱨᱟ ᱵᱩᱞᱩᱝ ᱱᱟᱜ ᱤᱧ ᱢᱮᱥᱟᱣᱟᱜᱼᱟ᱾ ᱮᱱᱟᱝ ᱫᱚ ᱟᱫᱟᱜ ᱞᱮᱠᱟ ᱟᱨᱦᱚᱸ ᱦᱟᱹᱠᱩ ᱨᱩᱭ ᱢᱮᱥᱟ ᱧᱚᱜ ᱞᱮᱫ ᱠᱚᱣᱟ᱾ ᱟᱫᱚ ᱚᱱᱮ ᱱᱤᱱᱟᱹᱜ ᱡᱚᱥᱴ ᱵᱤᱞᱟᱹᱛᱤ ᱤᱥᱤᱱᱚᱜ ᱢᱟ ᱢᱮᱱᱛᱮ, ᱟᱨ ᱚᱱᱟ ᱞᱟᱹᱜᱤᱫ ᱤᱧ ᱵᱩᱞᱩᱝ ᱢᱮᱥᱟ ᱠᱮᱜᱼᱟ᱾ ᱵᱟᱠᱷᱟᱱ ᱟᱲᱟᱜ ᱨᱮᱫᱚ ᱟᱹᱰᱤ ᱞᱚᱜᱚᱱ ᱠᱷᱟᱨᱟᱜᱼᱟ᱾ ᱢᱟ ᱵᱟᱠᱷᱟᱱ ᱠᱷᱟᱨᱟ ᱠᱚᱜ ᱛᱤᱧᱟᱹ᱾ ᱩᱱᱟᱹᱜ ᱤᱭᱟᱹ ᱛᱮᱠᱚ ᱟᱹᱜᱩ ᱠᱟᱜ, ᱩᱱᱟᱹᱜ ᱥᱟᱺᱜᱤᱧ ᱠᱷᱚᱱ᱾ ᱵᱟᱠᱷᱟᱱ ᱱᱚᱜᱼᱚᱭ ᱧᱮᱞ ᱠᱟᱜᱼᱟ᱾ ᱠᱷᱟᱨᱟ ᱠᱚᱜ ᱟᱹᱧ ᱛᱟᱦᱮᱸ, ᱵᱮᱪᱟᱨᱟ ᱟᱹᱰᱤ ᱥᱟᱺᱜᱤᱧ ᱠᱚ ᱪᱟᱞᱟᱜᱼᱟ᱾ ᱟᱨ ᱟᱞᱮ ᱡᱟᱦᱟᱸ ᱨᱮᱞᱮ ᱛᱟᱦᱮᱱᱟ, ᱚᱸᱰᱮ ᱠᱷᱚᱱ ᱯᱩᱨᱟᱹ 2 ᱜᱷᱚᱱᱴᱟ ᱞᱟᱜᱟᱣ ᱜᱚᱫᱚᱜᱼᱟ᱾ ᱟᱞᱮ ᱡᱟᱦᱟᱸ ᱨᱮᱞᱮ ᱛᱟᱦᱮᱱᱟ ᱟᱨ ᱡᱟᱦᱟᱸ ᱨᱮᱠᱚ ᱪᱟᱞᱟᱜᱼᱟ ᱵᱩᱨᱩ, ᱮᱱᱠᱷᱟᱱ ᱚᱱᱟᱛᱮ ᱟᱹᱰᱤ ᱩᱥᱟᱹᱨᱟ ᱛᱮ ᱤᱥᱤᱱ ᱦᱩᱭᱩᱜᱼᱟ᱾ ᱪᱚᱞᱚ, ᱱᱚᱣᱟ ᱤᱥᱤᱱ ᱞᱮᱱᱠᱷᱟᱱ ᱦᱟᱸᱜ ᱱᱤᱛᱚᱜ ᱫᱚ ᱦᱟᱹᱠᱩ ᱵᱚ ᱢᱮᱥᱟ ᱧᱚᱜ ᱠᱚᱣᱟ᱾ ᱦᱟᱹᱠᱩ ᱢᱮᱥᱟ ᱠᱟᱛᱮ ᱢᱤᱫ ᱰᱚᱸᱰᱮᱠ ᱵᱚ ᱜᱷᱟᱱᱴᱟ ᱧᱚᱜ ᱦᱚᱪᱚ ᱠᱚᱣᱟ, ᱡᱮᱱ ᱪᱮᱦᱨᱟ ᱚᱱᱟ ᱦᱟᱹᱠᱩ ᱟᱨ ᱵᱤᱞᱟᱹᱛᱤ ᱚᱱᱟ ᱥᱚᱲᱚᱢ ᱛᱮᱫ ᱤᱭᱟᱹ ᱦᱮᱰᱮᱡ ᱢᱮᱥᱟᱜ ᱢᱟ᱾ ᱛᱟᱨᱯᱚᱨᱮ ᱟᱲᱟᱜ ᱵᱚ ᱠᱷᱟᱸᱡᱚᱜᱼᱟ, ᱟᱨᱦᱚᱸ ᱟᱲᱟᱜ ᱦᱚᱸ ᱢᱤᱫ ᱰᱚᱸᱰᱮᱠ 5 ᱢᱤᱱᱤᱴ ᱜᱟᱱ ᱵᱚ ᱦᱟᱹᱨᱩᱵᱟ᱾ ᱵᱤᱞᱟᱹᱛᱤ, ᱦᱟᱹᱠᱩ ᱟᱨ ᱟᱲᱟᱜ ᱡᱚᱛᱚ ᱠᱚ ᱵᱮᱥ ᱞᱮᱠᱟ ᱠᱚ ᱦᱮᱰᱮᱡ ᱢᱤᱫ ᱞᱮᱱ ᱜᱮ᱾ ᱛᱟᱨᱯᱚᱨᱮ ᱦᱩᱭᱱᱟ, ᱟᱲᱟᱜ ᱢᱟ ᱚᱴᱳᱢᱮᱴᱤᱠ ᱤᱥᱤᱱ ᱴᱷᱤᱠ ᱠᱟᱱᱟ᱾ ᱟᱨ ᱠᱷᱟᱹᱞᱤ ᱱᱟᱦᱟᱜ ᱚᱱᱟ ᱢᱤᱫ ᱴᱷᱮᱱ ᱦᱮᱰᱮᱡ ᱢᱮᱥᱟᱜ ᱢᱟ, ᱚᱱᱟ ᱠᱷᱟᱹᱛᱤᱨ ᱱᱟᱦᱟᱜ 5 ᱢᱤᱱᱤᱴ ᱜᱮ, ᱟᱹᱰᱤ ᱜᱷᱟᱹᱲᱤᱡ ᱫᱚ ᱵᱟᱝᱟ ᱵᱚ ᱤᱭᱟᱹᱭᱟ᱾ ᱪᱚᱞᱚ ᱛᱚᱵᱮ ᱱᱚᱣᱟ ᱵᱤᱞᱟᱹᱛᱤ ᱤᱥᱤᱱ ᱞᱮᱱ ᱜᱮ᱾ ᱟᱫᱚ ᱜᱟᱛᱮ ᱠᱚ, 3-4 ᱢᱤᱱᱤᱴ ᱦᱩᱭ ᱜᱚᱫ ᱮᱱᱟ ᱱᱟᱦᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ, ᱵᱤᱞᱟᱹᱛᱤ ᱱᱟᱦᱟᱜ ᱤᱱᱠᱟᱹ ᱤᱥᱤᱱ ᱤᱫᱤ ᱜᱚᱫ ᱮᱱᱟ᱾ ᱴᱷᱤᱠ ᱜᱮᱭᱟ, ᱪᱚᱞᱚ ᱱᱚᱜᱼᱚᱭ ᱱᱟᱦᱟᱜ ᱤᱥᱤᱱ ᱤᱫᱤ ᱜᱚᱫ ᱮᱱᱟ᱾ ᱟᱨ ᱢᱤᱫ ᱰᱚᱸᱰᱮᱠ ᱦᱟᱹᱠᱩ ᱵᱚ ᱠᱷᱟᱸᱡᱚ ᱠᱚᱣᱟ᱾ ᱟᱨ ᱢᱤᱫᱴᱟᱝ ᱠᱟᱹᱢᱤᱭᱮᱫᱼᱟ, ᱦᱟᱹᱠᱩ ᱦᱚᱸᱠᱚ ᱦᱮᱰᱮᱡᱚᱜᱼᱟ ᱟᱨ ᱤᱭᱟᱹ ᱦᱚᱸ ᱤᱥᱤᱱᱚᱜᱼᱟ ᱠᱚ᱾ ᱪᱚᱞᱚ, ᱢᱤᱫ ᱰᱚᱸᱰᱮᱠ ᱠᱷᱟᱸᱡᱚ ᱠᱚᱣᱟ᱾ ᱪᱚᱞᱚ, ᱱᱩᱠᱩ ᱦᱚᱸᱠᱚ ᱤᱥᱤᱱᱚᱜᱼᱟ ᱱᱟᱦᱟᱜ ᱟᱨ ᱱᱩᱠᱩ ᱦᱟᱹᱠᱩ ᱦᱚᱸᱠᱚ ᱱᱚᱨᱚᱢ ᱧᱚᱜᱚᱜᱼᱟ, ᱪᱮᱫᱟᱜ ᱥᱮ ᱯᱷᱨᱟᱭ ᱟᱠᱟᱫ ᱠᱚᱣᱟᱹᱧ ᱥᱮ᱾ ᱪᱚᱞᱚ, ᱱᱩᱠᱩ ᱵᱚ ᱦᱚᱨᱚᱜ ᱧᱚᱜ ᱠᱚᱣᱟ 3-4 ᱢᱤᱱᱤᱴ, ᱛᱟᱨᱯᱚᱨᱮ ᱟᱲᱟᱜ ᱵᱚ ᱠᱷᱟᱸᱡᱚᱜᱼᱟ᱾ ᱟᱫᱚ ᱜᱟᱛᱮ ᱠᱚ, ᱧᱮᱞ ᱫᱟᱲᱮᱭᱟᱜ ᱠᱟᱱᱟ ᱵᱚ, ᱱᱤᱛᱚᱜ ᱯᱩᱨᱟᱹ ᱵᱤᱞᱟᱹᱛᱤ ᱦᱚᱸ ᱤᱥᱤᱱ ᱮᱱᱟ᱾ ᱟᱨ ᱦᱟᱹᱠᱩ ᱦᱚᱸᱠᱚ ᱱᱚᱨᱚᱢ ᱮᱱᱟ᱾ ᱟᱫᱚ ᱟᱲᱟᱜ ᱵᱚ ᱠᱷᱟᱸᱡᱚᱣᱟᱜᱼᱟ᱾ ᱱᱮᱛᱟᱨ ᱵᱚ ᱧᱮᱞ ᱫᱟᱲᱮᱭᱟᱜ ᱠᱟᱱᱟ᱾ ᱯᱨᱚᱛᱷᱚᱢ ᱱᱟᱜ ᱤᱧ ᱩᱛᱩᱭᱮᱫᱼᱟ ᱜᱟᱛᱮ ᱠᱚ, ᱪᱮᱫ ᱞᱮᱠᱟᱧ ᱥᱤᱵᱤᱞ ᱦᱚᱪᱚᱭᱮᱫᱼᱟ᱾ ᱨᱟᱥᱮ ᱥᱮ ᱵᱟᱝᱟ, ᱦᱟᱯᱮᱧ ᱠᱩᱞᱤ ᱞᱮᱠᱚ ᱜᱮ᱾ ᱟᱫᱚ ᱯᱚᱦᱟ ᱠᱟᱛᱮ ᱜᱮ ᱡᱚᱢ ᱦᱩᱭᱩᱜᱼᱟ, ᱨᱟᱥᱮᱭᱟ ᱠᱚ, ᱪᱮᱫᱟᱜ ᱥᱮ ᱫᱟᱹᱞ ᱠᱚᱨᱮ ᱠᱚ ᱢᱮᱥᱟᱭ ᱫᱚ᱾ ᱨᱟᱥᱮ ᱜᱮᱭᱟ ᱠᱚ ᱯᱟᱞᱮᱱ᱾ ᱯᱟᱪᱮ ᱥᱟᱹᱵᱩᱨᱚᱜᱼᱟ᱾ ᱦᱤᱲᱤᱧ ᱟᱠᱟᱫ ᱟᱹᱧ, ᱟᱹᱰᱤ ᱫᱤᱱ ᱦᱩᱭᱱᱟ, ᱟᱹᱰᱤ ᱫᱤᱱ ᱡᱚᱢ ᱞᱮᱫᱼᱟ᱾ ᱟᱨ ᱚᱱᱟ ᱯᱚᱨᱮ ᱫᱚ ᱵᱟᱝᱜᱮ᱾ ᱪᱚᱞᱚ, ᱜᱟᱛᱮ ᱠᱚ, ᱱᱚᱣᱟ ᱠᱟᱹᱴᱤᱡ ᱦᱮᱰᱮᱡ ᱢᱮᱥᱟ ᱞᱮᱱ ᱜᱮ ᱡᱚᱛᱚ᱾ ᱦᱟᱹᱠᱩ, ᱥᱩᱠᱟᱹ ᱦᱟᱹᱠᱩ, ᱵᱤᱞᱟᱹᱛᱤ ᱟᱨ ᱠᱤᱫᱩ ᱟᱲᱟᱜ 5 ᱢᱤᱱᱤᱴ ᱯᱩᱨᱟᱹ ᱠᱚ ᱦᱮᱰᱮᱡ ᱧᱚᱜ ᱞᱮᱱ ᱜᱮ᱾ ᱟᱨ ᱚᱱᱟ ᱵᱷᱟᱯ ᱠᱚᱛᱮ ᱟᱨ ᱥᱮᱸᱜᱮᱞ ᱤᱭᱟᱹ ᱡᱟᱦᱟᱱᱟᱜ ᱦᱮᱰᱮᱡᱚᱜᱼᱟ, ᱚᱱᱟ ᱡᱚᱛᱚ ᱢᱮᱥᱟ ᱞᱮᱱ ᱜᱮ ᱟᱠᱚ, ᱦᱟᱹᱠᱩ, ᱵᱤᱞᱟᱹᱛᱤ ᱟᱨ ᱟᱲᱟᱜ᱾ ᱟᱨ ᱧᱮᱞᱟᱵᱚ 5 ᱢᱤᱱᱤᱴ ᱵᱟᱫ ᱵᱚ ᱧᱮᱞᱟ ᱪᱮᱫ ᱪᱤᱠᱟᱹᱜ ᱠᱟᱱᱟ᱾ ᱟᱫᱚ ᱜᱟᱛᱮ ᱠᱚ, 5 ᱢᱤᱱᱤᱴ ᱦᱩᱭ ᱥᱟᱹᱛ ᱮᱱᱟ᱾ ᱟᱨ ᱧᱮᱞ ᱫᱟᱲᱮᱭᱟᱜ ᱠᱟᱱᱟ ᱵᱚᱱ, ᱟᱹᱰᱤ ᱪᱮᱦᱨᱟ ᱧᱮᱞᱚᱜ ᱠᱟᱱᱟ᱾ ᱟᱫᱚ ᱨᱟᱥᱮ ᱫᱚᱠᱚ ᱢᱮᱱ ᱠᱮᱜᱼᱟ ᱟᱞᱚᱢ ᱨᱟᱥᱮᱭᱟ, ᱟᱫᱚ ᱱᱚᱝᱠᱟ ᱠᱚᱲᱦᱟ ᱜᱮ᱾ ᱪᱚᱞᱚ ᱛᱚᱵᱮ, ᱱᱚᱜᱼᱚᱭ ᱱᱟᱦᱟᱜ ᱦᱩᱭᱮᱱᱟ, ᱟᱹᱰᱤ ᱪᱮᱦᱨᱟ 5 ᱢᱤᱱᱤᱴ ᱦᱩᱭᱮᱱᱟ᱾ ᱪᱚᱞᱚ, ᱟᱨ ᱱᱤᱛᱚᱜ ᱡᱚᱢ ᱦᱩᱭᱩᱜᱼᱟ᱾ ᱟᱨ ᱟᱯᱮ ᱠᱚ ᱛᱟᱵᱚ ᱱᱟᱦᱟᱜ ᱛᱟᱦᱮᱸᱭᱮᱱᱟ, ᱡᱚᱛᱚ ᱠᱚᱜᱮ ᱡᱚᱢ ᱦᱟᱹᱴᱤᱧᱟᱵᱚ᱾